ᱧᱟᱢ ᱠᱮᱜ ᱟᱢ ᱥᱮ? ᱦᱳᱭ, ᱱᱚᱜᱼᱚᱭ ᱧᱮᱞ ᱢᱮ᱾ ᱟᱡ ᱡᱮᱢᱛᱤ ᱞᱟᱹᱭ ᱞᱮᱭᱟ ᱚᱱᱠᱟ ᱜᱮ᱾ ᱦᱳᱭ᱾ ᱨᱚᱦᱚᱲ ᱞᱮᱱᱠᱷᱟᱱ ᱢᱟ ᱵᱮᱥ ᱠᱟᱛᱷᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱡᱷᱚᱛᱚ ᱠᱚᱜᱮ ᱦᱮᱯᱤ ᱱᱤᱭᱩ ᱤᱭᱟᱨ᱾ ᱛᱮᱦᱮᱧ ᱠᱷᱚᱱ ᱜᱮ ᱱᱟᱣᱟ ᱥᱮᱨᱢᱟ ᱵᱚᱞᱚᱭᱮᱱᱟ ᱟᱨ ᱱᱟᱣᱟ ᱥᱮᱨᱢᱟ ᱠᱷᱚᱱ ᱜᱮ ᱱᱚᱣᱟ ᱢᱤᱫᱴᱮᱱ ᱵᱷᱤᱰᱤᱭᱳ ᱮᱛᱚᱦᱚᱵ ᱟᱠᱟᱹᱧ᱾ ᱟᱨ ᱥᱮᱛᱟᱜ ᱥᱮᱛᱟᱜ ᱠᱷᱚᱱ ᱜᱮ ᱵᱷᱤᱰᱤᱭᱳ ᱴᱟ ᱮᱛᱚᱦᱚᱵ ᱟᱠᱟᱹᱧ᱾ ᱧᱮᱞ ᱫᱟᱲᱮᱧ ᱠᱟᱱᱟ ᱯᱮ, ᱯᱩᱨᱟᱹ ᱥᱟᱡ ᱥᱟᱯᱲᱟᱣ ᱠᱟᱛᱮ ᱨᱮᱰᱤ, ᱜᱩᱯᱪᱟ ᱢᱩᱯᱪᱟ ᱠᱚ ᱥᱟᱵ ᱟᱠᱟᱹᱧ᱾ ᱮᱠᱪᱩᱭᱮᱞᱤ ᱩᱰᱩᱠᱚᱜ ᱠᱟᱱᱟᱞᱤᱧ ᱱᱟᱦᱟᱜ ᱠᱟᱹᱴᱤᱡ ᱦᱟᱴ ᱥᱮᱱ᱾ ᱟᱯᱮ ᱢᱟ ᱵᱟᱰᱟᱭ ᱜᱮᱭᱟ ᱯᱮ, ᱱᱚᱱᱛᱮ ᱵᱚᱥᱛᱟ ᱥᱮᱱ ᱢᱮᱱᱟᱜᱼᱟ ᱢᱤᱫᱴᱟᱝ ᱠᱷᱩᱱᱴᱟ ᱦᱟᱴ, ᱵᱟᱞᱮᱥᱚᱨ ᱵᱚᱥᱛᱟ ᱥᱮᱱ᱾ ᱛᱚ ᱚᱱᱛᱮ ᱜᱮ ᱥᱮᱱ ᱨᱮᱱᱟᱜ ᱯᱞᱮᱱ ᱢᱮᱱᱟᱜᱼᱟ᱾ ᱮᱠᱪᱩᱭᱮᱞᱤ ᱥᱟᱢᱟᱝ ᱨᱮᱜᱮ ᱦᱤᱡᱩᱜ ᱠᱟᱱᱟ ᱱᱟᱦᱟᱜ ᱥᱟᱠᱨᱟᱛ᱾ ᱛᱚ ᱥᱟᱠᱨᱟᱛ ᱞᱟᱹᱜᱤᱫ ᱠᱤᱪᱷᱩ ᱡᱤᱱᱤᱥ ᱠᱚ ᱫᱚᱨᱠᱟᱨ, ᱡᱮᱢᱚᱱ ᱴᱩᱠᱩᱡ ᱠᱚ, ᱛᱟᱨᱯᱚᱨᱮ ᱚᱱᱟ ᱯᱤᱴᱷᱟᱹ ᱠᱚ ᱵᱮᱱᱟᱣ ᱞᱟᱹᱜᱤᱫ ᱟᱨᱚ ᱪᱮᱫ ᱠᱚᱪᱚ ᱫᱚᱨᱠᱟᱨ᱾ ᱟᱭᱳ ᱞᱤᱥᱴ ᱠᱚ ᱵᱮᱱᱟᱣ ᱟᱠᱟᱫ ᱞᱤᱧᱟᱭ᱾ ᱛᱚ ᱱᱤᱛᱚᱜ ᱥᱮᱱᱚᱜ ᱠᱟᱱᱟᱞᱤᱧ ᱱᱟᱦᱟᱜ, ᱛᱮᱦᱮᱧ ᱥᱳᱱᱟ ᱪᱷᱩᱴᱤ ᱢᱮᱱᱟᱜ ᱛᱟᱭᱟ, ᱚᱱᱟ ᱠᱷᱟᱹᱛᱤᱨ ᱛᱮ ᱥᱮᱱ ᱦᱩᱭᱩᱜ ᱠᱟᱱᱟ᱾ ᱛᱚ ᱪᱚᱞᱚ ᱫᱩᱲᱩᱵ ᱞᱮᱜᱮ ᱞᱤᱧ᱾ ᱟᱫᱷᱟ ᱦᱚᱨ ᱨᱮ ᱥᱮᱴᱮᱨ ᱠᱟᱱᱟᱞᱤᱧ ᱟᱨ ᱡᱟ ᱨᱟᱵᱟᱝ ᱵᱩᱡᱷᱟᱹᱜ ᱠᱟᱱᱟ ᱟᱨ ᱟᱞᱚᱯᱮ ᱞᱟᱹᱭᱟ᱾ ᱥᱳᱱᱟ ᱫᱚ ᱠᱟᱹᱴᱤᱡ ᱪᱩᱞᱩᱝ ᱪᱟᱞᱟᱣ ᱠᱟᱱᱟᱭ ᱥᱩᱱᱩᱢ ᱵᱷᱚᱨᱟ, ᱟᱨ ᱤᱧ ᱧᱮᱞ ᱫᱟᱲᱮᱧ ᱠᱟᱱᱟ ᱯᱮ, ᱦᱮᱞᱢᱮᱴ ᱦᱚᱨᱚᱜ ᱠᱟᱹᱧ, ᱱᱚᱣᱟ ᱥᱚᱞ ᱦᱟᱛᱟᱣ ᱠᱟᱹᱧ, ᱥᱳᱭᱮᱴᱟᱨ ᱠᱚ ᱦᱚᱨᱚᱜ ᱠᱟᱹᱧ, ᱮᱱᱛᱮ ᱨᱮᱦᱚᱸ ᱯᱩᱨᱟᱹ ᱨᱟᱵᱟᱝ ᱵᱩᱡᱷᱟᱹᱜ ᱠᱟᱱᱟ᱾ ᱛᱚ ᱦᱳᱭ, ᱟᱨ ᱠᱟᱹᱴᱤᱡ ᱥᱮᱱ ᱦᱩᱭᱩᱜᱼᱟ ᱱᱟᱦᱟᱜ, ᱮᱠᱷᱚᱱᱳ ᱟᱹᱰᱤ ᱜᱟᱱ ᱴᱟᱭᱤᱢ ᱢᱮᱱᱟᱜ ᱜᱮᱭᱟ ᱱᱟᱦᱟᱜ᱾ ᱱᱤᱛᱚᱜ ᱦᱚᱸ ᱟᱨᱚ ᱟᱫᱷᱟ ᱜᱷᱚᱱᱴᱟ ᱜᱟᱱ ᱞᱟᱜᱟᱜᱼᱟ ᱱᱟᱦᱟᱜ, ᱛᱟᱞᱟᱨᱮ ᱠᱟᱹᱴᱤᱡ ᱪᱩᱞᱩᱝ ᱵᱨᱮᱠ ᱦᱟᱛᱟᱣ ᱟᱹᱞᱤᱧ ᱱᱟᱦᱟᱜ, ᱡᱚᱢ ᱟᱹᱞᱤᱧ, ᱫᱚᱢᱮ ᱡᱳᱨ ᱨᱮᱸᱜᱮᱡ ᱦᱚᱸ ᱨᱮᱸᱜᱮᱡ ᱠᱟᱜ ᱞᱤᱧᱟ᱾ ᱛᱚ ᱪᱚᱞᱚ, ᱥᱮᱴᱮᱨ ᱠᱟᱛᱮ ᱫᱮᱠᱷᱟᱭ ᱯᱮᱭᱟᱹᱧ ᱱᱟᱦᱟᱜ᱾ ᱟᱹᱰᱤ ᱫᱤᱱ ᱯᱚᱨᱮ ᱤᱧ ᱦᱚᱸ ᱥᱮᱱᱚᱜ ᱠᱟᱹᱱᱟᱹᱧ, ᱛᱚ ᱟᱹᱰᱤ ᱮᱠᱥᱟᱭᱤᱴᱢᱮᱱᱴ ᱨᱮ ᱢᱮᱱᱟᱹᱧ᱾ ᱟᱨ ᱱᱟᱣᱟ ᱠᱤᱪᱷᱩ ᱡᱩᱫᱤ ᱦᱟᱛᱟᱣ ᱥᱟᱱᱟᱧᱟ ᱛᱚ ᱦᱟᱛᱟᱣᱟᱹᱧ, ᱧᱮᱞᱟᱹᱧ ᱥᱳᱱᱟ ᱡᱩᱫᱤ ᱠᱤᱨᱤᱧᱟᱹᱧᱟ ᱛᱚ ᱦᱟᱛᱟᱣᱟᱹᱧ, ᱵᱟᱝᱠᱷᱟᱱ ᱫᱚ ᱵᱟᱝ ᱦᱟᱛᱟᱣ ᱫᱟᱲᱮᱭᱟᱜᱼᱟᱹᱧ᱾ ᱟᱨ ᱠᱟᱹᱴᱤᱡ ᱪᱩᱞᱩᱝ ᱵᱟᱹᱠᱤ ᱢᱮᱱᱟᱜᱼᱟ, ᱮᱠᱷᱚᱱᱳ ᱟᱹᱣᱨᱤ ᱥᱮᱱᱚᱜ ᱟᱹᱞᱤᱧ ᱱᱟᱦᱟᱜ ᱦᱟᱴ ᱛᱮᱫᱚ᱾ ᱟᱨ ᱱᱚᱜᱼᱚᱭ ᱤᱧᱟᱹᱜ ᱡᱚᱢᱟᱜ ᱦᱟᱛᱟᱣ ᱟᱠᱟᱫᱟᱹᱧ, ᱱᱚᱣᱟ ᱫᱚ ᱵᱨᱮᱰ ᱯᱟᱠᱳᱲᱟ ᱢᱮᱱᱟᱜᱼᱟ, ᱵᱨᱮᱰ ᱪᱚᱯ ᱥᱮ ᱪᱮᱫ, ᱚᱱᱟ ᱦᱟᱛᱟᱣ ᱟᱠᱟᱫᱟᱹᱧ᱾ ᱤᱧ ᱢᱟ ᱩᱱᱟᱹᱜ ᱦᱮᱞᱫᱤ ᱵᱟᱝ ᱢᱮᱱᱴᱮᱱ ᱜᱤᱭᱟᱹᱧ, ᱟᱨ ᱥᱳᱱᱟ ᱢᱟ ᱟᱹᱰᱤ ᱦᱮᱞᱫᱤ ᱢᱮᱱᱴᱮᱱ ᱜᱮᱭᱟ, ᱚᱱᱟ ᱠᱷᱟᱹᱛᱤᱨ ᱛᱮ ᱩᱱᱤ ᱫᱚ ᱱᱤᱛᱚᱜ ᱰᱟᱵ ᱧᱩᱭᱟᱭ ᱱᱟᱦᱟᱜ᱾ ᱛᱚ ᱧᱩ ᱵᱟᱲᱟ ᱠᱟᱛᱮ, ᱱᱚᱣᱟ ᱡᱚᱢ ᱵᱟᱲᱟ ᱠᱟᱛᱮ ᱟᱵᱟᱨ ᱥᱮᱱᱚᱜ ᱟᱹᱞᱤᱧ ᱱᱟᱦᱟᱜ᱾ ᱟᱹᱠᱷᱨᱤᱧ ᱠᱮᱜᱼᱟ? ᱟᱢ ᱜᱮ ᱵᱟᱰᱟᱭ ᱜᱮ ᱫᱚ, ᱟᱭᱳ ᱥᱟᱞᱟᱜ ᱦᱟᱺᱰᱤ ᱦᱟᱛ ᱞᱮᱭᱟᱢ, ᱦᱤᱲᱤᱧ ᱠᱮᱜᱼᱟᱢ᱾ ᱪᱮᱫ ᱠᱚ ᱯᱩᱨᱟ ᱱᱤᱞᱟ ᱱᱟᱠᱤ? ᱱᱤᱞᱟ ᱢᱟᱱᱮ? ᱢᱟᱱᱮ ᱯᱩᱨᱟ ᱥᱟᱫᱟ ᱱᱮᱵᱮ? ᱦᱮᱸ, ᱯᱩᱨᱟ ᱥᱟᱫᱟ, ᱯᱩᱨᱟ ᱥᱟᱫᱟ᱾ ᱯᱩᱨᱟ ᱥᱟᱫᱟ ᱢᱟᱱᱮ ᱛᱚ? ᱴᱩᱠᱩᱡ᱾ ᱧᱟᱢ ᱠᱮᱜᱼᱟᱢ ᱥᱮ? ᱦᱳᱭ, ᱱᱚᱜᱼᱚᱭ ᱧᱮᱞ ᱢᱮ᱾ ᱟᱡ ᱡᱮᱢᱛᱤ ᱞᱟᱹᱭ ᱞᱮᱭᱟ ᱚᱱᱠᱟ ᱜᱮ᱾ ᱦᱳᱭ᱾ ᱚ ᱦᱚᱸ, ᱱᱚᱣᱟ ᱛᱮᱵᱤᱱ ᱧᱮᱞᱮᱫ, ᱵᱟᱪᱷᱟᱣᱮᱫ᱾ ᱦᱮᱸ? ᱱᱚᱣᱟ ᱛᱮᱵᱤᱱ ᱵᱟᱪᱷᱟᱣᱮᱫ? ᱵᱟᱝᱟ, ᱵᱟᱝᱟ, ᱵᱟᱪᱷᱟ ᱫᱚ ᱟᱹᱞᱤᱧ ᱜᱮ ᱵᱟᱪᱷᱟᱣᱮᱫᱼᱟ ᱞᱤᱧ, ᱚᱱᱟ ᱫᱚ ᱨᱮᱠᱚᱨᱰᱤᱝ ᱮᱫᱼᱟ ᱞᱤᱧ᱾ ᱵᱷᱤᱰᱤᱭᱳ ᱮᱫᱼᱟ ᱞᱤᱧ, ᱵᱷᱤᱰᱤᱭᱳ ᱮᱫᱼᱟ ᱞᱤᱧ᱾ ᱵᱷᱤᱰᱤᱭᱳ ᱮᱫᱼᱟ ᱞᱤᱧ᱾ ᱦᱳᱭ, ᱦᱳᱭ᱾ ᱛᱟᱭᱱᱚᱢ ᱛᱮ ᱢᱳᱵᱟᱭᱤᱞ ᱨᱮ ᱡᱷᱚᱛᱚ ᱦᱚᱲ ᱫᱮᱠᱷᱟᱣ ᱦᱚᱪᱚ ᱠᱚᱣᱟᱞᱤᱧ᱾ ᱱᱚᱣᱟ ᱯᱷᱟᱭᱱᱟᱞ ᱦᱩᱭᱱᱟ ᱛᱚ? ᱱᱚᱜᱼᱚᱭ ᱧᱮᱞ ᱢᱮ, ᱱᱚᱣᱟ ᱪᱚᱨᱚᱠ ᱜᱮ, ᱢᱟᱱᱮ ᱫᱟᱜᱽ ᱦᱚᱸ ᱵᱟᱹᱪᱩᱜ᱾ ᱦᱳᱭ᱾ ᱮᱠᱪᱩᱭᱮᱞᱤ ᱚᱱᱟᱨᱮ, ᱚᱸᱰᱮ ᱢᱤᱫᱴᱮᱱ ᱧᱮᱞ ᱧᱟᱢ ᱠᱤᱧ ᱛᱚ, ᱩᱱᱤ ᱵᱷᱤᱛᱨᱤ ᱨᱮ ᱪᱮᱬᱮ ᱠᱚ ᱤᱡ ᱟᱠᱟᱫ ᱠᱚ᱾ ᱛᱤᱱᱟᱹᱜ ᱠᱟᱛᱮ ᱠᱩᱞᱤ ᱢᱮᱥᱮ? 120᱾ ᱚᱱᱟ ᱦᱩᱰᱤᱧᱟᱜ ᱜᱮᱛᱚ ᱱᱩᱱᱟᱹᱜ ᱞᱟᱹᱭ᱾ ᱦᱮᱸ? ᱦᱟᱯᱮ, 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 ᱤᱧ ᱪᱮᱫ ᱠᱚ ᱞᱟᱹᱭ? ᱤᱧ ᱜᱮ ᱵᱚᱠᱟ ᱵᱮᱱᱟᱜ ᱠᱟᱹᱱᱟᱹᱧ᱾ ᱴᱷᱤᱠ, ᱴᱷᱤᱠ, ᱴᱷᱤᱠ᱾ ᱦᱟᱴ ᱦᱮᱡ ᱟᱠᱟᱱᱟ, ᱦᱟᱴ ᱧᱮᱞ ᱵᱟᱵᱟ ᱫᱚ᱾ ᱟᱪᱪᱷᱟ, ᱴᱷᱤᱠ ᱱᱚᱰᱮ ᱜᱮᱭᱟ᱾ ᱮᱠᱪᱩᱭᱮᱞᱤ ᱢᱤᱫᱴᱤᱡ ᱱᱚᱰᱮ ᱟᱞᱮ ᱵᱚᱥᱛᱟ ᱥᱮᱱ ᱨᱮ ᱢᱤᱫᱴᱤᱡ ᱢᱮᱱᱟᱜᱼᱟ ᱠᱷᱩᱱᱴᱟ ᱦᱟᱴ, ᱢᱟᱲᱟᱝ ᱵᱷᱤᱰᱤᱭᱳ ᱨᱮᱦᱚᱸ ᱫᱮᱠᱷᱟᱣ ᱟᱠᱟᱫ ᱯᱮᱭᱟᱞᱤᱧ᱾ ᱟᱨ ᱥᱟᱠᱨᱟᱛ ᱥᱮᱴᱮᱨ ᱤᱫᱤᱜ ᱠᱟᱱᱟ ᱥᱮ, ᱛᱚ ᱡᱷᱚᱛᱚ ᱯᱩᱨᱟᱹ ᱟᱨ ᱪᱮᱫ ᱦᱮᱡ ᱮᱱ ᱵᱟᱝ ᱦᱮᱡ ᱮᱱ, ᱦᱟᱺᱰᱤ ᱴᱩᱠᱩᱡ ᱫᱚ ᱚᱞᱨᱮᱰᱤ ᱥᱮᱴᱮᱨ ᱦᱩᱭ ᱟᱠᱟᱱᱟ᱾ ᱦᱳᱭ᱾ ᱟᱨ ᱵᱟᱵᱟ ᱛᱟᱠᱚ ᱦᱚᱸ ᱞᱟᱹᱭ ᱫᱚ ᱞᱟᱹᱭ ᱛᱟᱦᱮᱱᱟᱠᱚ ᱡᱮ ᱥᱮᱛᱟᱜ ᱨᱮ ᱪᱟᱞᱟᱜ ᱵᱤᱱ, ᱟᱨ ᱟᱹᱞᱤᱧ ᱦᱚᱸ ᱵᱷᱟᱹᱵᱤ ᱛᱟᱦᱮᱱ ᱵᱟᱹᱭ ᱵᱟᱹᱭ ᱛᱮᱜᱮ ᱦᱤᱞᱟᱹ ᱦᱤᱞᱟᱹ ᱛᱮ ᱦᱤᱡᱩᱜ ᱟᱹᱞᱤᱧ᱾ ᱟᱨ ᱥᱚᱛᱠᱚ ᱥᱚᱛᱚ ᱦᱤᱡᱩᱜ ᱛᱮ ᱵᱟᱨ ᱯᱮ ᱦᱚᱲ ᱱᱩᱭ ᱵᱟᱪᱷᱟᱣ ᱦᱩᱭ ᱠᱮᱜᱼᱟ ᱠᱚ᱾ ᱦᱳᱭ, ᱦᱟᱱᱛᱮ ᱨᱮ ᱦᱟᱛᱟᱣᱮᱫᱼᱟ ᱠᱚ, ᱧᱮᱞ ᱛᱟᱵᱚᱱ ᱯᱮ ᱯᱩᱨᱟᱹ᱾ ᱟᱨ ᱮᱴᱟᱜ ᱠᱤᱪᱷᱩ ᱫᱚᱠᱟᱱ ᱫᱚ ᱟᱹᱣᱨᱤ ᱵᱟᱹᱭᱥᱟᱹᱜᱼᱟ ᱱᱟᱦᱟᱜ, ᱢᱮᱱᱠᱷᱟᱱ ᱱᱚᱣᱟ ᱴᱩᱠᱩᱡ ᱨᱮᱱᱟᱜ ᱫᱚᱠᱟᱱ ᱠᱚᱫᱚ ᱵᱟᱹᱭᱥᱟᱹᱣ ᱦᱩᱭᱱᱟ᱾ ᱪᱚᱞᱚ᱾ ᱟᱨᱮ, ᱱᱚᱜᱼᱚ ᱱᱟ ᱫᱚ ᱴᱷᱮᱢᱟ ᱠᱟᱜ, ᱢᱟᱱᱮ ᱤᱭᱟᱹ ᱠᱟᱜ᱾ ᱦᱳᱭ᱾ ᱵᱩᱡᱷᱟᱹᱣ ᱠᱮᱜᱼᱟᱢ ᱥᱮ? ᱱᱚᱝᱠᱟᱱᱟᱜ ᱫᱚᱨᱠᱟᱨ ᱯᱤᱴᱷᱟᱹ ᱞᱟᱹᱜᱤᱫ ᱫᱚ᱾ ᱦᱳᱭ᱾ ᱚᱱᱟ ᱫᱚ ᱵᱮᱥᱤ ᱜᱟᱹᱦᱤᱨᱚᱜ ᱜᱮᱭᱟ᱾ ᱦᱳᱭ, ᱱᱚᱝᱠᱟ ᱴᱟᱭᱤᱯ᱾ ᱚᱱᱟ ᱱᱤᱞᱟ ᱜᱮᱭᱟ ᱛᱚ? ᱥᱮ ᱦᱮᱸᱫᱮ ᱜᱮᱭᱟ? ᱥᱩᱠᱟ ᱥᱩᱠᱟ ᱦᱟᱴ ᱫᱩᱲᱩᱵ ᱟᱠᱟᱱᱟᱞᱤᱧ᱾ ᱯᱷᱳᱱ ᱦᱮᱡ ᱠᱟᱱᱟ ᱥᱮ? चलो, हाँ, ᱦᱳᱭ ᱵᱟ? आधा रुपया निकालो। ସବୁ ଚେଞ୍ଜ ଦେଇଦେଲି ମୁଁ। କ'ଣ କରିବା ଭାଇ? ᱛᱚ ᱦᱟᱴ ᱠᱷᱚᱱᱟᱜ ᱨᱩᱣᱟᱹᱲ ᱵᱟᱲᱟ ᱠᱟᱛᱮ ᱟᱹᱛᱩ ᱨᱮ ᱦᱮᱡ ᱠᱟᱱᱟᱞᱤᱧ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱥᱳᱱᱟ ᱢᱟ ᱛᱩᱯᱩᱱ ᱠᱟᱱᱟᱭ, ᱥᱟᱶᱛᱮ ᱢᱟᱹᱱᱤ ᱨᱩᱫᱨᱚ, ᱩᱱᱠᱤᱱ ᱦᱚᱸ ᱛᱩᱯᱩᱱ ᱠᱟᱱᱟ ᱠᱤᱱ ᱦᱟᱸᱜ᱾ ᱟᱨ ᱤᱧ ᱛᱩᱯᱩ ᱵᱟᱲᱟ ᱠᱟᱛᱮ, ᱪᱚᱸᱫᱟ ᱵᱟᱥᱟᱝ ᱠᱟᱛᱮ ᱱᱤᱛᱚᱜ ᱡᱟᱥᱴ ᱟᱯᱮ ᱥᱟᱞᱟᱜ ᱨᱚᱯᱚᱲᱮᱫ ᱟᱹᱧ᱾ ᱟᱨ ᱮᱠᱷᱚᱱᱳ ᱟᱨᱚ ᱢᱮᱱᱟᱜ ᱠᱚᱣᱟ ᱱᱟᱦᱟᱜ, ᱥᱳᱱᱳ ᱢᱳᱱᱳ, ᱩᱱᱠᱤᱱ ᱫᱚ ᱮᱠᱷᱚᱱᱳ ᱟᱹᱣᱨᱤ ᱦᱤᱡᱩᱜ ᱟᱹᱠᱤᱱ ᱦᱟᱸᱜ, ᱩᱱᱠᱤᱱ ᱦᱚᱸ ᱦᱤᱡᱩᱜ ᱠᱟᱱᱟ ᱠᱤᱱ ᱦᱟᱸᱜ᱾ ᱟᱨ ᱪᱚᱸᱫᱟ ᱵᱟᱥᱟᱝ ᱢᱟ ᱠᱚᱢᱯᱞᱤᱴ ᱦᱩᱭ ᱠᱟᱹᱧ, ᱛᱟᱣ ᱟᱨ ᱪᱮᱫ ᱪᱮᱫ ᱠᱚ ᱢᱮᱱᱟᱜᱼᱟ ᱚᱱᱟ ᱠᱚ ᱠᱚᱨᱟᱣ ᱦᱩᱭᱩᱜ ᱛᱤᱧ ᱠᱟᱱᱟ᱾ ᱟᱨ ᱱᱚᱜᱼᱚᱭ ᱢᱤᱫᱴᱮᱱ ᱡᱤᱱᱤᱥ ᱫᱮᱠᱷᱟᱭᱮᱫ ᱯᱮᱭᱟᱹᱧ, ᱚᱱᱟ ᱞᱟᱹᱜᱤᱫ ᱜᱮ ᱥᱮᱭᱟᱨᱮᱫ ᱯᱮᱭᱟᱹᱧ᱾ ᱛᱚ ᱱᱚᱜᱼᱚᱭ ᱱᱚᱣᱟ ᱢᱟᱪᱟ, ᱢᱟᱲᱟᱝ ᱫᱷᱟᱣ ᱱᱚᱣᱟ ᱢᱟᱪᱟᱴᱟ ᱵᱮᱱᱟᱣ ᱦᱚᱴᱚ ᱞᱮᱫᱼᱟ ᱞᱮ᱾ ᱚᱱᱟ ᱢᱟᱪᱟ ᱨᱮ ᱧᱮᱞ ᱛᱟᱵᱚᱱ ᱯᱮ ᱛᱤᱱᱟᱹᱜ ᱪᱚᱨᱚᱠ ᱱᱤᱛᱚᱜ ᱱᱚᱣᱟ ᱯᱩᱨᱟᱹᱭ ᱨᱮᱱᱟᱜ ᱱᱚᱣᱟ ᱡᱟᱝᱴᱟ ᱦᱩᱭ ᱠᱟᱱᱟ᱾ ᱟᱨ ᱚᱠᱚᱭ ᱠᱚᱯᱮ ᱡᱚᱢ ᱜᱮᱭᱟ ᱯᱮ, ᱠᱚᱢᱮᱱᱴ ᱨᱮ ᱞᱟᱹᱭ ᱛᱟᱵᱚᱱ ᱯᱮ ᱱᱟᱜ, ᱱᱚᱣᱟ ᱟᱹᱰᱤ ᱪᱚᱨᱚᱠ ᱵᱩᱡᱷᱟᱹᱜ ᱜᱮᱭᱟ᱾ ᱟᱨ ᱱᱚᱣᱟ ᱥᱟᱶᱛᱮ ᱱᱚᱣᱟ ᱟᱲᱟᱜᱟᱜ ᱫᱚ ᱯᱨᱟᱭ ᱛᱚ ᱵᱟᱠᱚ ᱡᱚᱢ ᱜᱮᱭᱟ ᱠᱚ, ᱢᱮᱱᱠᱷᱟᱱ ᱢᱟᱱᱮ ᱢᱤᱫᱴᱟᱝ ᱫᱤᱠᱩ ᱵᱩᱰᱷᱤ ᱴᱷᱮᱱ ᱠᱷᱚᱱ ᱪᱮᱫ ᱞᱮᱭᱟᱹᱧ, ᱚᱱᱟ ᱯᱟᱠᱟ ᱡᱟᱝᱴᱟ, ᱟᱹᱰᱤ ᱵᱤᱞᱤ ᱡᱟᱝᱴᱟ ᱟᱨᱠᱤ, ᱟᱹᱰᱤ ᱥᱤᱵᱤᱞ ᱵᱩᱡᱷᱟᱹᱜ ᱜᱮᱭᱟ᱾ ᱛᱚ ᱪᱚᱞᱚ, ᱠᱟᱹᱴᱤᱡ ᱪᱩᱞᱩᱝ ᱯᱟᱨᱪᱟ ᱞᱮᱜᱤᱧ, ᱪᱚᱸᱫᱟ ᱵᱟᱥᱟᱝ ᱢᱟ ᱠᱚᱨᱟᱣ ᱦᱩᱭ ᱠᱟᱹᱧ, ᱠᱷᱟᱹᱞᱤ ᱚᱱᱟ ᱫᱟᱠᱟ ᱚᱲᱟᱜ ᱴᱟ ᱠᱟᱹᱴᱤᱡ ᱯᱟᱨᱪᱟ ᱦᱩᱭᱩᱜ ᱛᱤᱧᱟ᱾ Come on, come on, beta, come on. Come on, come on. ᱪᱮᱫ ᱛᱷᱟᱨᱛᱷᱟᱨᱟ ᱪᱟᱵᱟᱭᱮᱱᱟ? Come on, beta, come on, come on, come on. ᱦᱮᱸ? ᱚᱱᱟ ᱫᱟᱜ ᱫᱚᱯᱮ ᱪᱤᱠᱟᱹᱭᱟ? ᱟᱨᱮ, ᱩᱱᱤ ᱵᱟᱭ ᱚᱰᱚᱠᱚᱜ ᱠᱟᱱᱟ, ᱪᱟᱵᱟᱭᱮᱫᱼᱟ ᱞᱮ ᱫᱟᱜ᱾ ᱩᱱᱤ ᱧᱮᱞ ᱢᱮ, ᱚᱱᱟ ᱨᱮᱦᱚᱸ ᱛᱟᱵᱮᱨᱚᱜ ᱠᱟᱱᱟ᱾ Come on, beta. Come on, come on, ᱵᱟᱭ ᱵᱮᱨᱮᱫ ᱠᱟᱱᱟ ᱚᱸᱰᱮ ᱠᱷᱚᱱ᱾ ᱦᱮᱸ, ᱧᱩ, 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 ᱧᱩ᱾ ᱪᱚᱞᱚ, ᱪᱚᱞᱚ, ᱪᱚᱞᱚ᱾ ᱱᱟᱦᱤ᱾ ᱛᱟᱦᱮᱸ ᱡᱚᱝ ᱥᱮ, ᱛᱟᱦᱮᱸ ᱡᱚᱝ᱾ ᱚᱠᱚᱭ ᱫᱚ ᱛᱟᱦᱮᱱᱟ, ᱟᱹᱵᱤᱱ ᱦᱤᱡᱩᱜ ᱵᱤᱱ᱾ ᱚᱱᱟ ᱢᱮᱥᱤᱱ ᱵᱚᱱᱫ ᱠᱟᱜ ᱢᱮ, ᱚᱱᱟ ᱢᱮᱥᱤᱱ, ᱢᱮᱥᱤᱱ᱾ ᱵᱚᱞᱚ ᱢᱟ᱾ ᱪᱮᱫ ᱞᱟᱹᱭᱟ, ᱞᱟᱹᱭᱟ ᱯᱟᱱᱤ ᱪᱚᱞᱟᱣ ᱩᱛᱟᱹᱨ ᱨᱮ᱾ ᱯᱟᱱᱤ ᱱᱟᱭ᱾ ᱯᱟᱱᱤ ᱪᱚᱞᱟᱣ᱾ ᱵᱟᱯ ᱨᱮ᱾ ᱮ ᱵᱟᱵᱟ᱾ ᱮᱭ, ᱥᱟᱹᱨᱤ ᱥᱮ ᱫᱟᱞ ᱠᱮᱫᱮᱭᱟᱢ ᱨᱮ? ᱮᱭ, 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 ᱯᱤᱴᱤ ᱫᱤᱞᱟ, ᱯᱤᱴᱤ ᱫᱤᱞᱟ, ᱯᱤᱴᱤ ᱫᱤᱞᱟ᱾ ᱯᱤᱴᱤ ᱫᱤᱞᱟ, ᱦᱮᱸ? ᱪᱚᱞᱚ, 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 come on, come on. ᱪᱚᱞᱚ, ᱪᱚᱞᱚ, ᱪᱚᱞᱚ᱾ ᱟᱥᱚ, ᱟᱥᱚ᱾ ᱪᱚᱞᱚ, ᱦᱮᱸ, ᱪᱚᱞᱚ᱾ ᱛᱷᱚᱲᱟ ᱵᱟᱹᱭᱥᱠᱟᱹ ᱠᱚ ᱛᱟᱦᱮᱸ ᱠᱚᱜᱼᱟ᱾ ᱧᱩᱨᱩᱜᱼᱟ, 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 ᱧᱩᱨᱩᱜᱼᱟ᱾ ᱵᱟᱭ ᱡᱤᱵᱚ᱾ ᱵᱚᱛᱚ, ᱵᱚᱛᱚ᱾ ᱫᱮ, ᱪᱷᱩᱣᱟ, ᱩᱴᱷ, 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 ᱩᱴᱷ᱾ ᱦᱟᱱᱮ ᱚᱸᱰᱮ ᱠᱷᱚᱱ ᱚᱰᱚᱠ ᱠᱮᱫᱮ, ᱦᱟᱸᱰᱮ ᱵᱚᱞᱚᱭᱮᱱᱟ᱾ ᱢᱮᱛᱟ ᱠᱚ ᱠᱟᱱᱟ᱾ ᱡᱚᱢ ᱢᱮᱛᱟ ᱠᱚ ᱠᱟᱱᱟ ᱥᱮ ᱛᱟᱲᱟᱜᱮᱫ ᱠᱚᱣᱟ ᱥᱮ ᱪᱮᱫ? ᱱᱤᱛᱚᱜ ᱛᱩᱯᱩᱱ ᱠᱟᱱᱟᱢ? ᱩᱱᱟᱹᱜ ᱞᱮᱴ? ᱫᱮᱨᱤ ᱞᱮᱱᱤᱧ᱾ ᱨᱚᱦᱚᱲ ᱟᱢᱟ ᱵᱟᱨᱥᱤᱧ ᱠᱷᱟᱱ ᱫᱚ ᱨᱚᱦᱚᱲ᱾ ᱨᱚᱦᱚᱲ ᱞᱮᱱᱠᱷᱟᱱ ᱢᱟ ᱵᱮᱥ ᱠᱟᱛᱷᱟ᱾ ᱟᱫᱚ ᱤᱧ ᱟᱭᱳ ᱦᱮᱡ ᱠᱟᱛᱮ, ᱵᱟᱹᱦᱩ ᱟᱨ ᱤᱧ ᱟᱭᱳ ᱦᱮᱡ ᱠᱟᱛᱮ ᱠᱤᱱ ᱦᱮᱲᱦᱮᱫ ᱜᱮᱭᱟ ᱠᱤᱱ᱾ ᱟᱫᱚ ᱤᱧ ᱟᱭᱳ ᱢᱮᱱᱫᱟ, "ᱪᱟᱞᱟᱣ ᱟᱠᱟᱱ ᱨᱮᱦᱚᱸ ᱦᱮᱲᱦᱮᱫ ᱦᱚᱴᱚ ᱠᱟᱜ ᱢᱮ, ᱟᱹᱞᱤᱧ ᱠᱟᱲᱟᱝ ᱠᱩᱲᱩᱝ ᱚᱠᱟ ᱠᱚᱨᱮ ᱞᱤᱧ ᱪᱤᱠᱟᱹ ᱵᱟᱲᱟᱭᱟ ᱱᱟ᱾" ᱛᱚ ᱦᱮᱱᱟᱝ ᱢᱟ ᱧᱮᱞ ᱠᱮᱜᱼᱟ ᱯᱮ ᱴᱩᱠᱩᱡ ᱠᱚ, ᱱᱟᱣᱟ ᱴᱩᱠᱩᱡ ᱠᱚ ᱠᱤᱨᱤᱧ ᱠᱟᱛᱮ ᱟᱹᱜᱩ ᱠᱮᱜᱼᱟ ᱞᱤᱧ᱾ ᱛᱚ ᱚᱱᱟᱜᱮ ᱱᱤᱛᱚᱜ ᱦᱩᱲᱩ ᱦᱮᱰᱮᱡ ᱪᱟᱹᱞᱩ ᱠᱟᱱᱟ, ᱫᱤᱫᱤ ᱠᱚᱨᱟᱣᱮᱫ ᱟᱭ ᱟᱨ ᱤᱧ ᱧᱮᱞᱮᱫ ᱤᱧ᱾ ᱟᱵᱚ ᱚᱱᱟ ᱫᱟᱠᱟ ᱚᱲᱟᱜ ᱨᱮ ᱱᱩᱱᱟᱹᱜ ᱥᱮᱬᱟ ᱛᱮ ᱵᱟᱝ ᱥᱟᱵ ᱠᱚᱜᱼᱟ᱾ ᱚᱱᱟ ᱠᱚᱲᱦᱟ ᱵᱟᱝ ᱜᱟᱱᱚᱜᱼᱟ᱾ ᱦᱮᱸ᱾ ᱟᱫᱚ ᱚᱸᱰᱮ ᱫᱚ ᱠᱟᱹᱴᱤᱡ ᱠᱟᱹᱴᱤᱡ ᱛᱚᱥᱞᱟ ᱟᱨ ᱛᱤᱱ ᱡᱚᱠᱷᱟ ᱦᱮᱰᱮᱡ ᱡᱟᱣᱨᱟᱭᱟ, ᱱᱚᱣᱟ ᱠᱷᱟᱱ ᱫᱚ ᱢᱤᱫ ᱡᱚᱠᱷᱟ ᱨᱮ ᱪᱟᱵᱟᱭᱮᱱᱟ᱾ ᱟᱨ ᱱᱚᱣᱟ ᱫᱚ ᱱᱚᱣᱟ ᱰᱟᱠᱛᱟᱨ ᱫᱚᱠᱟᱱ ᱥᱮ ᱟᱵᱚᱣᱟᱜ? ᱟᱵᱚᱣᱟᱜ᱾ ᱟᱹᱜᱩ ᱠᱮᱜᱼᱟᱢ ᱥᱮ? ᱦᱳᱭ᱾ ᱦᱳᱭ, ᱦᱳᱭ᱾ ᱯᱨᱚᱛᱷᱚᱢ ᱫᱟᱜ ᱤᱧ ᱮᱢ ᱞᱟᱹᱭ ᱢᱮ, ᱚᱸᱰᱮ ᱫᱟᱜ ᱯᱨᱚᱛᱷᱚᱢ ᱮᱢ ᱠᱮᱜ ᱟᱹᱧ, ᱛᱟᱨᱯᱚᱨᱮ ᱦᱩᱲᱩ ᱠᱷᱟᱫᱽᱞᱮ ᱠᱮᱜ ᱟᱹᱧ, ᱛᱟᱨᱯᱚᱨᱮ ᱞᱟᱹᱭ ᱢᱮ, ᱵᱟᱝ ᱞᱟᱹᱭᱮᱜᱼᱟ, ᱟᱹᱰᱤ ᱡᱳᱨ ᱞᱟᱹᱭᱮᱜᱼᱟ᱾ ᱟᱢ ᱞᱟᱹᱭ ᱢᱮ ᱚᱸᱰᱮ, ᱢᱟᱱᱮ ᱯᱨᱚᱛᱷᱚᱢ ᱫᱟᱜ ᱠᱚ ᱮᱢ ᱠᱮᱜᱼᱟ, ᱛᱟᱨᱯᱚᱨᱮ ᱦᱩᱲᱩ ᱠᱚ ᱮᱢ ᱠᱮᱜᱼᱟ, ᱛᱟᱨᱯᱚᱨᱮ ᱥᱮᱸᱜᱮᱞ ᱠᱚ ᱮᱢᱟᱜ ᱠᱟᱱᱟ, ᱛᱟᱨᱯᱚᱨᱮ ᱵᱷᱟᱯ ᱨᱟᱠᱟᱵ ᱞᱮᱱᱠᱷᱟᱱ ᱜᱮ ᱦᱩᱭᱮᱱᱟ, ᱵᱷᱟᱯ ᱮᱱᱟ ᱦᱩᱲᱩ, ᱛᱟᱨᱯᱚᱨᱮ ᱜᱟᱯᱟ ᱥᱮᱛᱟᱜ ᱛᱤᱠᱤᱭᱟᱞᱮ᱾ ᱦᱳᱭ᱾ ᱟᱨ ᱫᱷᱟᱨᱟ ᱚᱣᱟᱨ ᱠᱟᱛᱮᱫ ᱵᱷᱟᱯ ᱦᱩᱭᱩᱜᱼᱟ, ᱫᱮᱱ ᱦᱩᱭᱱᱟ, ᱛᱤᱠᱤᱭᱮᱱᱟ᱾ ᱫᱮᱱ ᱥᱤᱛᱩᱝ ᱞᱮ ᱛᱟᱥᱮᱭᱟ᱾ ᱟᱫᱚ ᱤᱧ ᱥᱮᱱ ᱜᱮ ᱫᱟᱠᱟ ᱯᱟᱹᱜᱽᱞᱤ ᱥᱮᱱ ᱫᱟᱠᱟ ᱡᱚᱢ᱾ ᱟᱹᱰᱤ ᱜᱟᱱ ᱠᱟᱹᱢᱤ ᱟᱭ᱾ ᱛᱚ ᱧᱮᱞ ᱫᱟᱲᱮᱭᱟᱜ ᱠᱟᱱᱟ ᱯᱮ, ᱯᱩᱨᱟᱹ ᱫᱟᱨᱮ ᱠᱚ ᱛᱤᱱᱟᱹᱜ ᱪᱚᱨᱚᱠ ᱠᱷᱤᱞᱟᱹ ᱠᱷᱤᱞᱟᱹ ᱧᱮᱞᱚᱜ ᱠᱟᱱᱟ᱾ ᱟᱹᱰᱤ ᱫᱤᱱ ᱯᱚᱨᱮ ᱫᱟᱜ ᱮᱢ ᱦᱩᱭᱱᱟ ᱛᱚ᱾ ᱟᱨ ᱱᱚᱜᱼᱚᱭ ᱫᱟᱨᱮ ᱠᱚᱨᱮ ᱫᱟᱜ ᱠᱚ ᱮᱢ ᱵᱟᱲᱟ ᱠᱟᱛᱮ ᱱᱤᱛᱚᱜ ᱟᱡᱟᱜ ᱜᱟᱹᱰᱤ ᱠᱟᱹᱴᱤᱡ ᱪᱩᱞᱩᱝ ᱩᱭᱦᱟᱹᱨ ᱧᱟᱢ ᱟᱠᱟᱭ, ᱛᱚ ᱚᱱᱟ ᱠᱷᱟᱹᱛᱤᱨ ᱛᱮ ᱜᱟᱹᱰᱤ ᱠᱟᱹᱴᱤᱡ ᱪᱩᱞᱩᱝ ᱥᱟᱯᱷᱟᱭᱮᱫᱟᱭ᱾ ᱟᱨ ᱱᱚᱜᱼᱚᱭ ᱵᱟᱦᱟᱨ ᱥᱮᱱ ᱠᱷᱮᱞᱮᱜᱼᱟ ᱠᱚ᱾ ᱦᱟᱯᱮ, ᱦᱟᱯᱮ᱾ ᱟᱨ ᱥᱟᱶᱛᱮ ᱱᱚᱰᱮ ᱢᱮᱱᱟᱜ ᱛᱟᱞᱮᱭᱟ ᱡᱚᱢ ᱞᱟᱹᱜᱤᱫ᱾ ᱡᱚᱢ ᱫᱚ ᱚᱠᱚᱭ ᱦᱚᱸ ᱵᱟᱠᱚ ᱡᱚᱢᱮᱫᱼᱟ ᱠᱚ, ᱠᱷᱮᱞ ᱨᱮᱜᱮ ᱵᱮᱥᱛᱚ ᱜᱮᱭᱟ ᱠᱚ᱾ ᱠᱷᱩᱞᱟᱹᱣᱮᱱᱟ? ᱟᱭᱳ᱾